ᱥᱚᱛᱮ ᱛᱮ ᱵᱟᱭ ᱧᱮᱯᱮᱞ ᱨᱚᱯᱚᱲ ᱤᱭᱩᱴᱩᱵᱽ ᱯᱮᱲᱟ, ᱧᱮᱯᱮᱞ ᱨᱚᱯᱚᱲ ᱞᱟᱹᱜᱤᱫ ᱞᱮᱠᱷᱟᱧ ᱵᱤᱱ ᱢᱟᱹᱦᱱᱟᱹ ᱥᱟᱞ᱾ ᱥᱟᱹᱜᱩᱱ ᱫᱟᱨᱟᱢᱮᱫ ᱯᱮ ᱤᱧ ᱜᱮ ᱞᱩᱠᱷᱤ ᱥᱟᱱᱛᱷᱟᱲᱤ ᱚᱯᱷᱤᱥᱤᱭᱟᱞ᱾ ᱮᱢᱟᱫᱤᱧᱟᱢ ᱫᱤᱞ ᱟᱢᱟᱜ, ᱟᱢ ᱡᱤᱱᱫᱮᱜᱤ ᱤᱧ ᱧᱩᱛᱩᱢ ᱨᱮ᱾ ᱮᱢᱟᱫᱤᱧᱟᱢ ᱫᱤᱞ ᱟᱢᱟᱜ, ᱟᱢ ᱡᱤᱱᱫᱮᱜᱤ ᱤᱧ ᱧᱩᱛᱩᱢ ᱨᱮ᱾ ᱦᱳᱭ ᱦᱟᱛᱚᱢ, ᱡᱷᱩᱢᱲᱤ ᱠᱟᱱᱟ ᱩᱛᱩ ᱥᱩᱛᱤ᱾ ᱠᱷᱟᱹᱞᱤ ᱢᱤᱫ ᱥᱟᱜ ᱜᱮ ᱫᱟᱹᱲ ᱵᱚᱞᱚᱱ ᱠᱟᱱᱟ ᱟᱨ ᱡᱚᱢᱮᱜᱼᱟ᱾ ᱵᱟᱵᱟᱭ ᱟᱹᱲᱤᱥ ᱪᱟᱵᱟᱭᱮᱱᱟ᱾ ᱪᱮᱫ ᱫᱟᱜ ᱠᱚ ᱦᱤᱨᱤᱡ ᱟᱠᱟᱫᱼᱟ? ᱦᱮᱸ? ᱤᱫᱩ ᱪᱮᱫ ᱫᱟᱜ ᱠᱚ? ᱚᱠᱚᱭ ᱦᱤᱨᱤᱡ ᱠᱮᱜᱼᱟ ᱟᱫᱚ? ᱴᱮᱨᱟ ᱴᱮᱨᱟ ᱠᱚᱭᱚᱜ ᱛᱟᱢ, ᱪᱷᱮᱢᱮᱠ ᱪᱷᱮᱢᱮᱠ ᱛᱟᱲᱟᱢ ᱛᱟᱢ, ᱴᱮᱨᱟ ᱴᱮᱨᱟ ᱠᱚᱭᱚᱜ ᱛᱟᱢ᱾ ᱦᱮᱸ ᱜᱟᱛᱮ ᱠᱚ, ᱟᱨ ᱤᱧ ᱫᱚ ᱡᱚᱜ ᱠᱟᱹᱢᱤ ᱠᱚᱫᱚᱧ ᱪᱟᱵᱟ ᱠᱮᱜᱼᱟ᱾ ᱫᱟᱜ ᱟᱹᱜᱩ ᱵᱟᱹᱠᱤ ᱢᱮᱱᱟᱜ ᱟᱹᱱᱤᱡ, ᱚᱱᱟ ᱫᱚ ᱱᱟᱦᱟᱜ ᱟᱭᱳᱭ ᱟᱹᱜᱩᱭᱟ᱾ ᱟᱨ ᱤᱧ ᱫᱚ ᱚᱱᱛᱮ ᱵᱟᱦᱨᱮ ᱥᱮᱱ ᱠᱟᱹᱴᱤᱡ ᱤᱧ ᱥᱮᱱ ᱧᱚᱜᱚᱜ ᱠᱟᱱᱟ, ᱠᱩᱞᱦᱤ ᱥᱮᱱ᱾ ᱟᱨ ᱛᱚᱵᱮ ᱵᱷᱤᱰᱤᱭᱳ ᱨᱮ ᱠᱚᱱᱴᱤᱱᱤᱭᱩ ᱛᱟᱵᱚᱱ ᱛᱟᱦᱮᱱ ᱯᱮ᱾ ᱪᱚᱞᱚ ᱚᱱᱟ ᱠᱩᱞᱦᱤ ᱥᱮᱱ ᱫᱟᱬᱟᱱ ᱵᱚᱱ ᱥᱮᱱᱚᱜᱼᱟ᱾ ᱠᱩᱞᱦᱤ ᱫᱟᱬᱟᱱ, ᱠᱩᱞᱦᱤ, ᱠᱩᱞᱦᱤ᱾ ᱠᱩᱞᱦᱤ ᱫᱟᱬᱟᱱ ᱫᱚᱞᱟᱝ᱾ ᱚᱠᱟ ᱛᱮᱯᱮ ᱪᱟᱞᱟᱜ ᱠᱟᱱᱟ? ᱟᱯᱟ ᱞᱟᱹᱭ ᱧᱚᱜ ᱯᱮ᱾ ᱦᱟᱴ᱾ ᱞᱟᱹᱰᱩᱢ ᱟᱹᱜᱩ ᱛᱚᱨᱟᱭᱟ ᱪᱮ ᱵᱟᱝᱟ? ᱦᱮᱸ? ᱦᱮᱸ᱾ ᱟᱫᱚ ᱛᱚᱵᱮ ᱴᱟᱴᱟ, ᱵᱟᱭ ᱵᱟᱭ᱾ ᱴᱟᱴᱟ, ᱵᱟᱭ ᱵᱟᱭ᱾ ᱪᱟᱞᱟᱜ ᱠᱟᱱᱟ ᱠᱚ, ᱱᱩᱠᱩ ᱫᱚ ᱦᱟᱴ ᱠᱚ ᱪᱟᱞᱟᱜ ᱠᱟᱱᱟ, ᱥᱚᱱᱤᱵᱟᱨ ᱦᱟᱴ ᱠᱚ ᱪᱟᱞᱟᱜ ᱠᱟᱱᱟ᱾ ᱩᱱᱠᱩ ᱠᱚ ᱥᱮᱱ ᱮᱱᱟ, ᱫᱩ ᱪᱟᱞᱟᱜ ᱯᱮ᱾ ᱱᱚᱜᱼᱚᱭ ᱛᱟᱦᱞᱮ ᱟᱞᱮᱭᱟᱜ ᱠᱩᱞᱦᱤ ᱱᱚᱛᱮ ᱫᱚ ᱪᱮᱫ ᱠᱚ ᱢᱮᱱᱟ, ᱯᱚᱥᱪᱤᱢ ᱥᱮᱱ, ᱟᱨ ᱱᱟᱛᱮ ᱫᱚ ᱦᱩᱭᱩᱜ ᱠᱟᱱᱟ ᱯᱩᱨᱵᱚ ᱥᱮᱱ᱾ ᱪᱚᱞᱚ, ᱱᱚᱜᱼᱚ ᱱᱚᱛᱮ ᱜᱮ ᱫᱟᱬᱟᱱ ᱵᱚᱱ ᱥᱮᱱ ᱞᱮᱱ ᱜᱮ᱾ ᱱᱚᱜᱼᱚ ᱱᱚᱣᱟ ᱛᱟᱞᱮ ᱫᱚ ᱱᱚᱰᱮ ᱠᱷᱚᱡᱟᱜ ᱫᱟᱜ ᱞᱮ ᱤᱫᱤᱭᱟ᱾ ᱟᱨ ᱱᱚᱰᱮ ᱥᱳᱞᱟᱨ ᱴᱟᱝᱠᱤ, ᱚᱱᱟ ᱪᱮᱛᱟᱱ ᱨᱮ ᱥᱳᱞᱟᱨ ᱴᱟᱝᱠᱤ ᱢᱮᱱᱟᱜ ᱟᱹᱱᱤᱡ᱾ ᱥᱩᱨᱡᱚ ᱠᱤᱨᱚᱱ ᱧᱟᱢ ᱞᱮᱠᱷᱟᱱ ᱫᱚ ᱫᱟᱜ ᱚᱸᱰᱮ ᱥᱴᱚᱠᱚᱜᱼᱟ, ᱚᱱᱟ ᱴᱟᱝᱠᱤ ᱨᱮ ᱛᱟᱦᱮᱱᱟ᱾ ᱟᱨ ᱱᱚᱜᱼᱚ ᱱᱚᱰᱮ ᱠᱷᱚᱡᱟᱜ ᱫᱚ ᱫᱟᱜ ᱞᱮ ᱤᱫᱤᱭᱟᱞᱮ, ᱦᱟᱯᱮ ᱪᱟᱹᱞᱩ ᱜᱮᱞᱟᱭ ᱵᱚᱱ᱾ ᱦᱳᱭ, ᱱᱚᱜᱼᱚ ᱱᱟ ᱫᱚ ᱠᱷᱟᱨᱟᱯ ᱟᱠᱟᱱᱟ, ᱱᱤᱜ ᱱᱤᱭᱟᱹ᱾ ᱱᱚᱣᱟ ᱜᱮᱸᱰᱩ ᱵᱟᱦᱟ ᱧᱮᱞ ᱯᱮ, ᱛᱤᱱᱟᱹᱜ ᱪᱚᱨᱚᱠ ᱧᱮᱞᱚᱜ ᱠᱟᱱᱟ᱾ ᱱᱚᱜᱼᱚ ᱱᱚᱣᱟ ᱠᱚ ᱱᱚᱝᱠᱟ ᱥᱟᱡᱟᱣ ᱦᱩᱭ ᱟᱠᱟᱱ ᱫᱚ᱾ ᱤᱧ ᱛᱮᱦᱮᱧ ᱫᱚ ᱪᱮᱫ ᱵᱟᱨ ᱠᱟᱱᱟ? ᱥᱚᱱᱤᱵᱟᱨ᱾ ᱦᱮᱸ᱾ ᱚᱱᱟ ᱫᱚ ᱦᱩᱭᱩᱜ ᱠᱟᱱᱟ ᱵᱩᱨᱩ᱾ ᱟᱞᱮ ᱫᱤᱥᱚᱢ ᱥᱮᱱ ᱨᱮᱫᱚ ᱱᱚᱛᱮ ᱨᱮᱫᱚ ᱵᱩᱨᱩ ᱫᱚ ᱥᱩᱨ ᱨᱮᱫᱚ ᱵᱟᱹᱪᱩᱜ ᱟᱹᱱᱤᱡ, ᱟᱹᱰᱤ ᱥᱟᱺᱜᱤᱧ ᱨᱮ ᱢᱮᱱᱟᱜ ᱟᱹᱱᱤᱡ᱾ ᱛᱚ ᱚᱱᱟ ᱠᱷᱟᱹᱛᱤᱨ ᱜᱮ ᱟᱞᱮ ᱢᱟ ᱢᱟᱫ ᱠᱚᱞᱮ ᱴᱷᱮᱠᱟᱣᱟ᱾ ᱟᱫᱚ ᱢᱟᱥᱮ ᱩᱱᱟᱹᱜ ᱥᱟᱺᱜᱤᱧ ᱵᱩᱨᱩ ᱠᱷᱚᱱᱟᱜ ᱪᱤᱠᱟᱹᱛᱮ ᱥᱟᱦᱟᱱᱮᱢ ᱟᱹᱜᱩᱭᱟ? ᱱᱚᱣᱟ ᱫᱚ ᱯᱚᱥᱪᱤᱢ ᱫᱤᱜᱚ ᱠᱟᱱᱟ, ᱟᱞᱮ ᱠᱟᱫᱚ ᱯᱚᱲᱥᱟ ᱠᱷᱚᱱᱟᱜ ᱯᱚᱥᱪᱤᱢ ᱫᱤᱜᱚ ᱠᱟᱱᱟ᱾ ᱱᱚᱜ ᱱᱚᱛᱮ ᱨᱮ, ᱱᱚᱛᱮ ᱫᱮᱠᱷᱟᱭ ᱢᱮ ᱢᱟᱢᱟ᱾ ᱱᱚᱜ ᱱᱚᱛᱮ ᱨᱮᱫᱚ ᱩᱱᱠᱤᱱ ᱪᱟᱸᱫᱚ ᱠᱤᱱ ᱦᱟᱹᱥᱩᱨᱚᱜ ᱠᱟᱱᱟ᱾ ᱟᱨ ᱧᱮᱞ ᱫᱟᱲᱮᱭᱟᱜ ᱠᱟᱱᱟ ᱯᱮ ᱛᱤᱱᱟᱹᱜ ᱪᱚᱨᱚᱠ ᱦᱩᱲᱩ ᱠᱚ ᱱᱚᱝᱠᱟᱛᱮ ᱵᱤᱞᱤ ᱠᱟᱱᱟ, ᱯᱩᱨᱟᱹ ᱥᱩᱱᱟᱨᱚ ᱠᱷᱮᱛᱚ ᱢᱮᱱ ᱞᱮᱠᱷᱟᱱ ᱫᱚ ᱵᱟᱭ ᱵᱷᱩᱞᱩᱜᱼᱟ᱾ ᱟᱨ ᱧᱮᱞ ᱫᱟᱲᱮᱭᱟᱜ ᱠᱟᱱᱟ ᱯᱮ ᱱᱚᱜ ᱱᱚᱣᱟ ᱫᱚ ᱟᱞᱮᱭᱟᱜ ᱡᱟᱦᱮᱨ ᱠᱟᱱᱟ᱾ ᱟᱨ ᱚᱸᱰᱮ ᱥᱟᱨᱡᱚᱢ ᱫᱟᱨᱮ ᱢᱮᱱᱟᱜ ᱟᱹᱱᱤᱡ᱾ ᱟᱨ ᱱᱚᱛᱮ ᱨᱮᱫᱚ ᱟᱞᱮ ᱫᱚ ᱵᱩᱨᱩ ᱫᱚ ᱟᱹᱰᱤ ᱥᱟᱺᱜᱤᱧ ᱨᱮ, ᱦᱟᱱᱮ ᱩᱱᱟᱹᱜ ᱡᱤᱞᱤᱧ ᱨᱮ ᱵᱩᱨᱩ ᱫᱚ ᱢᱮᱱᱟᱜ ᱟᱹᱱᱤᱡ᱾ ᱟᱨ ᱠᱷᱟᱹᱞᱤ ᱵᱟᱹᱫᱽ ᱜᱮᱯᱮ ᱧᱮᱞᱮᱫᱼᱟ ᱯᱮ, ᱦᱟᱸᱰᱮ ᱱᱟᱸᱰᱮ ᱢᱤᱢᱤᱫᱴᱟᱝ ᱵᱟᱨᱭᱟ ᱫᱟᱨᱮ ᱢᱮᱱᱟᱜ ᱟᱹᱱᱤᱡ᱾ ᱱᱚᱛᱮ ᱨᱮᱫᱚ ᱵᱮᱥᱤ ᱫᱚ ᱪᱮᱫ ᱫᱟᱨᱮ ᱢᱮᱱᱟᱜ ᱟᱹᱱᱤᱡ? ᱠᱩᱫ ᱫᱟᱨᱮ ᱢᱮᱱᱟᱜ ᱟᱹᱱᱤᱡ, ᱟᱨ ᱢᱩᱨᱩᱫ ᱫᱟᱨᱮ ᱢᱮᱱᱟᱜ ᱟᱹᱱᱤᱡ, ᱠᱷᱤᱡᱩᱨ ᱫᱟᱨᱮ ᱢᱮᱱᱟᱜ ᱟᱹᱱᱤᱡ, ᱟᱨ ᱚᱱᱠᱟ ᱫᱟᱢ ᱫᱟᱢᱟᱜ ᱫᱟᱨᱮ ᱠᱚᱫᱚ ᱵᱟᱹᱪᱩᱜ ᱟᱹᱱᱤᱡ᱾ ᱮᱠᱷᱮᱱ ᱥᱟᱦᱟᱱ ᱡᱚᱝ ᱞᱮᱠᱟᱱᱟᱜ ᱫᱟᱨᱮ ᱜᱮ ᱢᱮᱱᱟᱜ ᱟᱹᱱᱤᱡ ᱱᱚᱛᱮ ᱨᱮᱫᱚ᱾ ᱟᱨ ᱧᱮᱞ ᱫᱟᱲᱮᱭᱟᱜ ᱠᱟᱱᱟ ᱯᱮ ᱛᱤᱱᱟᱹᱜ ᱪᱚᱨᱚᱠ ᱧᱮᱞᱚᱜ ᱠᱟᱱᱟ, ᱱᱟᱡᱟᱨᱟ ᱠᱚ ᱠᱟᱹᱴᱤᱡ ᱧᱮᱞ ᱧᱚᱜ ᱯᱮ᱾ ᱵᱟᱥ, ᱤᱱᱟᱹᱜᱮ᱾ ᱟᱹᱰᱤ ᱡᱳᱨ ᱨᱮᱭᱟᱲ ᱵᱩᱡᱷᱟᱹᱜ ᱠᱟᱱᱟ᱾ ᱟᱨ ᱛᱮᱦᱮᱧᱟᱜ ᱫᱤᱱ ᱜᱮ ᱪᱮᱫ ᱞᱮᱠᱟ ᱩᱱᱟᱹᱜ ᱨᱮᱭᱟᱲ ᱵᱟᱹᱧ ᱵᱩᱡᱷᱟᱹᱣ ᱞᱮᱫᱼᱟ, ᱵᱟᱠᱷᱟᱱ ᱤᱧ ᱢᱟ ᱫᱤᱱᱚ ᱨᱟᱛᱤ ᱥᱩᱭᱮᱴᱟᱨ ᱨᱮᱜᱤᱧ ᱛᱟᱦᱮᱸ ᱠᱚᱜᱼᱟ᱾ ᱚᱱᱟ ᱥᱩᱭᱮᱴᱟᱨ ᱫᱚ ᱤᱧᱟᱹᱜ ᱦᱚᱲᱢᱚ ᱨᱮᱜᱮ ᱛᱤᱧ ᱛᱟᱦᱮᱸ ᱠᱚᱜᱼᱟ ᱫᱤᱱ ᱥᱟᱨᱟ᱾ ᱨᱟᱛᱤ ᱪᱮᱫ ᱫᱤᱱᱚ ᱪᱮᱫ ᱦᱚᱨᱚᱜ ᱠᱟᱜ ᱟᱹᱧ, 24 ᱜᱷᱚᱱᱴᱟᱧ ᱦᱚᱨᱚᱜ ᱠᱟᱜ ᱛᱟᱦᱮᱸᱫ᱾ ᱡᱟᱦᱟᱸ ᱜᱟᱹᱫᱷᱤᱜ ᱥᱚᱢᱚᱭᱤᱧ ᱛᱩᱫᱟ, ᱟᱨᱦᱚᱸ ᱜᱟᱹᱫᱷᱤ ᱦᱩᱭ ᱠᱟᱛᱮᱫ ᱥᱟᱸᱜᱮ ᱥᱟᱝ ᱟᱨᱦᱚᱸᱧ ᱦᱚᱨᱚᱜ ᱨᱩᱣᱟᱹᱲᱟ᱾ ᱢᱟᱱᱮ ᱤᱧ ᱫᱚ ᱩᱱᱟᱹᱜ ᱨᱟᱵᱟᱝᱧᱟ, ᱨᱟᱵᱟᱝ ᱫᱚ ᱵᱟᱹᱧ ᱥᱟᱦᱟᱣ ᱫᱟᱲᱮᱭᱟᱜᱼᱟ᱾ ᱥᱤᱛᱩᱝ ᱫᱚᱧ ᱥᱟᱦᱟᱣᱟ, ᱠᱤᱱᱛᱩ ᱨᱟᱵᱟᱝ ᱫᱚ ᱵᱟᱹᱧ ᱥᱟᱦᱟᱣ ᱫᱟᱲᱮᱭᱟᱜᱼᱟ, ᱩᱱᱟᱹᱜ ᱡᱚᱰᱚ᱾ ᱠᱤᱱᱛᱩ ᱛᱩᱯᱩ ᱫᱚᱧ ᱛᱩᱯᱩᱱ ᱜᱮᱭᱟ, ᱰᱮᱞᱤ ᱜᱤᱧ ᱛᱩᱯᱩᱱᱟ, ᱨᱟᱵᱟᱝ ᱤᱧ ᱨᱮᱦᱚᱸ᱾ ᱟᱫᱚ ᱚᱱᱮ ᱫᱤᱱ ᱨᱟᱛᱤᱧ ᱦᱚᱨᱚᱜ ᱠᱟᱜᱼᱟ ᱥᱩᱭᱮᱴᱟᱨ, ᱤᱱᱟᱹᱜᱮ᱾ ᱟᱫᱚ ᱵᱟᱨᱭᱟ ᱵᱟᱨᱭᱟ ᱢᱮᱱᱟᱜ ᱟᱹᱱᱤᱡ ᱥᱩᱭᱮᱴᱟᱨ, ᱟᱫᱚ ᱚᱱᱟᱛᱤᱧ ᱴᱷᱤᱠ ᱠᱟᱱᱟ, ᱱᱚᱣᱟᱧ ᱦᱚᱨᱚᱜ ᱡᱚᱸᱫᱽᱨᱟ ᱪᱟᱵᱟ ᱩᱛᱟᱹᱨ ᱞᱮᱠᱷᱟᱱ ᱟᱫᱚ ᱱᱚᱣᱟᱧ ᱥᱟᱯᱷᱟᱭᱟ, ᱛᱟᱨᱯᱚᱨᱮ ᱦᱟᱱᱟ ᱯᱚᱨᱮ ᱟᱨᱦᱚᱸ ᱚᱱᱠᱟ ᱜᱤᱧ ᱦᱚᱨᱚᱜᱟ᱾ ᱟᱫᱚ ᱦᱟᱱᱟ ᱵᱟᱹᱧ ᱦᱚᱨᱚᱜ ᱠᱟᱜᱼᱟ᱾ ᱱᱚᱣᱟ ᱵᱟᱭ ᱡᱚᱸᱫᱽᱨᱟ ᱟᱠᱟᱱ ᱛᱤᱧᱟᱹ ᱥᱮ, ᱚᱱᱟ ᱠᱷᱟᱹᱛᱤᱨ᱾ ᱟᱨ ᱱᱚᱣᱟ ᱵᱞᱩ ᱠᱟᱞᱟᱨ ᱠᱟᱱᱟ, ᱩᱱᱟᱹᱜ ᱡᱚᱸᱫᱽᱨᱟ ᱫᱚ ᱵᱟᱝ ᱧᱮᱞᱚᱜᱼᱟ ᱱᱟᱦᱟᱜ᱾ ᱮᱱᱦᱚᱸ ᱜᱮ ᱥᱟᱯᱷᱟ ᱫᱚᱨᱠᱟᱨ ᱜᱮ ᱛᱚ᱾ ᱱᱮᱛᱟᱨᱟᱜ ᱞᱩᱜᱽᱲᱤ ᱫᱚ ᱨᱟᱵᱟᱝ ᱫᱤᱱ ᱫᱚ ᱵᱟᱢ ᱥᱟᱯᱷᱟ ᱞᱮᱠᱷᱟᱱ ᱫᱚ ᱨᱮᱭᱟᱲ ᱜᱮᱭᱟ ᱥᱮ, ᱚᱱᱟ ᱠᱷᱟᱹᱛᱤᱨ ᱥᱟᱯᱷᱟᱣᱟᱜ ᱜᱮ ᱦᱚᱨᱚᱜ ᱥᱟᱱᱟ᱾ ᱦᱮᱸ᱾